ᱚᱸᱰᱮ ᱠᱚ ᱢᱮᱛᱟᱹᱧ ᱠᱟᱱᱟ ᱡᱮ ᱱᱟᱭᱠᱮ ᱵᱟᱵᱟ ᱰᱟᱹᱱ ᱧᱩᱛᱩᱢ ᱛᱮ ᱫᱟᱞ ᱛᱟᱯᱟᱢ ᱪᱚ ᱟᱠᱟᱫ ᱠᱚᱣᱟᱭ, ᱱᱚᱝᱠᱟ ᱱᱚᱝᱠᱟ ᱠᱷᱚᱵᱚᱨ᱾ ᱤᱧ ᱛᱚᱠᱷᱚᱱ ᱱᱟᱭᱠᱮ ᱵᱟᱵᱟ ᱴᱷᱮᱱ ᱤᱧ ᱯᱷᱳᱱ ᱠᱮᱫᱟ, ᱟᱢ ᱧᱩᱛᱩᱢ ᱛᱮ ᱱᱚᱝᱠᱟ ᱱᱚᱝᱠᱟ ᱠᱷᱚᱵᱚᱨ ᱦᱤᱡᱩᱜ ᱠᱟᱱᱟ᱾ ᱛᱚᱠᱷᱚᱱ ᱱᱟᱭᱠᱮ ᱵᱟᱵᱟ ᱟᱢ ᱪᱮᱫ ᱮᱢ ᱢᱮᱛᱟᱫᱤᱧ ᱛᱟᱦᱮᱱᱟ, ᱚᱱᱟ ᱠᱚᱫᱚ ᱟᱢᱟᱜ ᱩᱭᱦᱟᱹᱨ ᱢᱮᱱᱟᱜ ᱛᱟᱢᱟ, ᱤᱧ ᱴᱷᱮᱱ ᱠᱚᱞ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤᱡ ᱡᱟᱦᱟᱸ ᱞᱮᱠᱟ ᱫᱚ ᱫᱤᱥᱚᱢ ᱨᱤᱱᱤᱡ ᱢᱟᱨᱟᱝ ᱱᱟᱭᱠᱮ ᱥᱮ ᱵᱟᱦᱟ ᱜᱟᱲ ᱨᱤᱱᱤᱡ ᱱᱟᱭᱠᱮ ᱵᱟᱵᱟ ᱢᱤᱫ ᱨᱤᱯᱞᱟᱭ ᱵᱷᱤᱰᱤᱭᱳ ᱮᱢ ᱟᱠᱟᱫᱟ, ᱡᱟᱦᱟᱸ ᱫᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱱᱚᱣᱟ ᱨᱤᱯᱞᱟᱭ ᱵᱷᱤᱰᱤᱭᱳ ᱨᱮᱜᱮ SNB live ᱥᱮ ᱤᱧ ᱤᱫᱤ ᱠᱟᱛᱮ ᱢᱤᱫ ᱵᱟᱨ ᱠᱟᱛᱷᱟ ᱥᱮ ᱢᱤᱫ ᱠᱩᱠᱞᱤ ᱟᱹᱜᱩ ᱠᱟᱫᱟᱭ, ᱚᱱᱟ ᱠᱚᱨᱮᱱᱟᱜ ᱨᱤᱯᱞᱟᱭ ᱦᱟᱸᱜ ᱱᱚᱣᱟ ᱵᱷᱤᱰᱤᱭᱳ ᱨᱮᱧ ᱮᱢᱟ ᱯᱚᱭᱮᱱᱴ ᱴᱩ ᱯᱚᱭᱮᱱᱴ᱾ ᱯᱩᱭᱞᱩ ᱡᱟᱦᱟᱸ ᱯᱚᱭᱮᱱᱴ ᱛᱟᱭ ᱡᱮ ᱤᱧ ᱪᱮᱛᱟᱱ ᱨᱮ ᱯᱟᱨᱥᱚᱱᱟᱞ ᱡᱟᱦᱟᱸ ᱞᱮᱠᱟᱱᱟᱜ ᱨᱟᱹᱜᱤ ᱟᱹᱲᱤᱥ ᱵᱟᱹᱪᱩᱜ ᱛᱟᱭᱟ, ᱟᱭᱢᱟ ᱟᱭᱢᱟ ᱥᱟᱨᱦᱟᱣ᱾ ᱤᱧᱟᱹᱜ ᱦᱚᱸ ᱟᱢ ᱪᱮᱛᱟᱱ ᱨᱮ ᱡᱟᱦᱟᱸ ᱞᱮᱠᱟᱱᱟᱜ ᱯᱟᱨᱥᱚᱱᱟᱞ ᱨᱟᱹᱜᱤ ᱟᱹᱲᱤᱥ ᱫᱚ ᱦᱟᱸᱜ ᱵᱟᱹᱪᱩᱜ ᱛᱤᱧᱟ᱾ ᱢᱮᱱᱠᱷᱟᱱ ᱡᱟᱦᱟᱸ ᱞᱮᱠᱟ ᱢᱤᱫᱴᱮᱱ ᱢᱤᱰᱤᱭᱟ ᱦᱟᱸᱜ ᱠᱟᱹᱢᱤ ᱠᱟᱱᱟ ᱡᱮ ᱠᱩᱠᱞᱤ ᱥᱟᱵ ᱨᱟᱠᱟᱵ, ᱟᱨ ᱚᱱᱟ ᱫᱚ ᱦᱟᱸᱜ ᱤᱧᱟᱹᱜ ᱯᱟᱨᱥᱚᱱᱟᱞ ᱠᱩᱠᱞᱤ ᱫᱚ ᱵᱟᱝ ᱠᱟᱱᱟ᱾ ᱡᱟᱦᱟᱸ ᱞᱮᱠᱟ ᱫᱚ ᱫᱤᱥᱚᱢ ᱦᱚᱲᱟᱜ ᱠᱚᱢᱮᱱᱴ ᱛᱟᱞᱟᱛᱮ, ᱵᱤᱥᱮᱥ ᱥᱩᱛᱨᱚ ᱛᱟᱞᱟᱛᱮ, ᱡᱟᱦᱟᱸ ᱞᱮᱠᱟ ᱯᱷᱳᱱ ᱠᱚᱞ ᱛᱟᱞᱟᱛᱮ ᱡᱟᱦᱟᱸ ᱞᱮᱠᱟ ᱠᱩᱠᱞᱤ ᱠᱚ ᱦᱤᱡᱩᱜ ᱠᱟᱱᱟ, ᱚᱱᱟ ᱠᱚᱜᱮᱧ ᱥᱟᱵ ᱨᱟᱠᱟᱵ ᱮᱫᱟ᱾ ᱢᱮᱱᱠᱷᱟᱱ ᱤᱧᱟᱹᱜ ᱠᱟᱹᱢᱤ ᱫᱚ ᱦᱩᱭᱩᱜ ᱠᱟᱱᱟ, ᱥᱮ ᱢᱤᱫᱴᱟᱝ ᱨᱤᱯᱳᱨᱴᱟᱨᱟᱜ ᱠᱟᱹᱢᱤ ᱫᱚ ᱦᱩᱭᱩᱜ ᱠᱟᱱᱟ ᱠᱩᱠᱞᱤ ᱠᱚ ᱥᱟᱵ ᱨᱟᱠᱟᱵ᱾ ᱟᱢ ᱦᱚᱸ ᱟᱹᱰᱤ ᱜᱟᱱ ᱠᱩᱠᱞᱤᱢ ᱫᱚᱦᱚ ᱟᱠᱟᱫᱟ, ᱢᱮᱱᱠᱷᱟᱱ ᱚᱱᱟ ᱠᱩᱠᱞᱤ ᱠᱚᱦᱚᱸ ᱤᱧᱤᱧ ᱥᱟᱵ ᱨᱟᱠᱟᱵ ᱟᱠᱟᱫ ᱛᱟᱢᱟ᱾ ᱱᱚᱣᱟ ᱠᱚᱫᱚ ᱟᱢ ᱱᱟᱥᱮ ᱫᱷᱟᱨᱟ ᱵᱩᱡᱷᱟᱹᱣ ᱦᱩᱭᱩᱜ ᱛᱟᱢᱟ᱾ ᱢᱮᱱᱠᱷᱟᱱ ᱡᱟᱦᱟᱸ ᱞᱮᱠᱟ ᱫᱚ ᱡᱩᱠᱛᱤ ᱛᱚᱨᱠᱚ ᱨᱮᱦᱚᱸᱧ ᱟᱹᱜᱩᱭᱮᱫᱟ, ᱢᱮᱱᱠᱷᱟᱱ ᱱᱚᱣᱟ ᱡᱩᱠᱛᱤ ᱛᱚᱨᱠᱚ ᱠᱚ ᱞᱟᱹᱠᱛᱤ ᱠᱟᱱᱟ᱾ ᱪᱮᱫᱟᱜ ᱥᱮ ᱡᱩᱠᱛᱤ ᱛᱚᱨᱠᱚ ᱛᱟᱞᱟ ᱛᱮᱜᱮ ᱫᱤᱥᱚᱢ ᱨᱮ ᱢᱤᱫᱴᱮᱱ ᱢᱮᱥᱮᱡᱽ ᱪᱟᱞᱟᱜᱼᱟ, ᱥᱮ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱚᱠᱟᱴᱟᱜ ᱪᱮᱫ ᱞᱮᱠᱟᱱᱟ, ᱡᱩᱠᱛᱤ ᱪᱮᱫ ᱞᱮᱠᱟᱱᱟ, ᱚᱱᱟ ᱫᱚ ᱫᱤᱥᱚᱢ ᱦᱚᱲ ᱠᱚ ᱵᱤᱪᱟᱹᱨᱟ᱾ ᱵᱤᱪᱟᱹᱨ ᱨᱤᱱᱤᱡ ᱫᱚ ᱦᱟᱸᱜ ᱤᱧ ᱫᱚ ᱵᱟᱝ ᱠᱟᱹᱱᱟᱹᱧ, ᱤᱧ ᱫᱚ ᱢᱤᱫᱴᱮᱱ ᱨᱤᱯᱳᱨᱴᱟᱨ ᱠᱟᱹᱱᱟᱹᱧ, ᱡᱮᱦᱮᱛᱩ ᱠᱟᱛᱷᱟ ᱥᱟᱵ ᱨᱟᱠᱟᱵ ᱜᱮᱛᱤᱧ ᱤᱧᱟᱹᱜ ᱠᱟᱹᱢᱤ, ᱟᱢᱟᱜ ᱡᱟᱦᱟᱸ ᱠᱩᱠᱞᱤ ᱠᱚ ᱚᱱᱟ ᱠᱚᱦᱚᱸ ᱥᱟᱵ ᱨᱟᱠᱟᱵ ᱜᱮᱛᱤᱧ ᱠᱟᱹᱢᱤ᱾ ᱢᱮᱱᱠᱷᱟᱱ ᱱᱚᱣᱟ ᱠᱚ ᱤᱫᱤ ᱠᱟᱛᱮ ᱡᱩᱫᱤ ᱟᱢ ᱠᱟᱹᱴᱤᱡ ᱜᱤᱫᱽᱨᱟᱹ ᱞᱮᱠᱟᱢ ᱨᱟᱹᱜᱤᱜᱼᱟ ᱟᱨ ᱨᱟᱹᱜᱤ ᱠᱟᱛᱮ ᱨᱤᱯᱞᱟᱭ ᱵᱷᱤᱰᱤᱭᱳᱢ ᱛᱮᱭᱟᱨᱟ, ᱮᱱᱠᱷᱟᱱ ᱫᱚ ᱱᱚᱰᱮ ᱫᱚ ᱤᱧᱟᱹᱜ ᱡᱟᱦᱟᱱᱟᱜ ᱠᱚᱨᱟᱨ ᱵᱟᱹᱪᱩᱜ ᱛᱤᱧᱟ᱾ ᱢᱮᱱᱠᱷᱟᱱ ᱟᱢ ᱡᱩᱠᱛᱤ ᱫᱮᱠᱷᱟᱣ ᱢᱮ, ᱢᱮᱱᱠᱷᱟᱱ ᱡᱩᱠᱛᱤ ᱜᱮ ᱵᱟᱢ ᱫᱮᱠᱷᱟᱣ ᱮᱫᱟ᱾ 2 ᱱᱚᱢᱵᱚᱨ ᱯᱚᱭᱮᱱᱴ ᱨᱮᱧ ᱦᱤᱡᱩᱜ ᱠᱟᱱᱟ, ᱟᱨ ᱱᱚᱣᱟ ᱠᱚ ᱠᱟᱹᱴᱤᱡ ᱵᱩᱡᱷᱟᱹᱣ ᱞᱟᱹᱠᱛᱤ ᱠᱟᱱ ᱛᱟᱢᱟ, ᱨᱤᱯᱳᱨᱴᱟᱨᱟᱜ ᱪᱮᱫ ᱠᱟᱹᱢᱤ ᱠᱟᱱᱟ, ᱱᱚᱣᱟ ᱫᱚ ᱥᱟᱵ ᱨᱟᱠᱟᱵ ᱛᱟᱭ ᱩᱱᱤᱭᱟᱜ ᱠᱟᱹᱢᱤ, ᱱᱚᱣᱟ ᱠᱚᱫᱚ ᱠᱟᱹᱴᱤᱡ ᱵᱩᱡᱷᱟᱹᱣ ᱞᱟᱹᱠᱛᱤ ᱠᱟᱱ ᱛᱟᱢᱟ, ᱫᱤᱥᱚᱢ ᱨᱤᱱᱤᱡ ᱡᱮᱦᱮᱛᱩ ᱢᱟᱨᱟᱝ ᱱᱟᱭᱠᱮᱢ ᱢᱮᱱᱚᱜ ᱠᱟᱱᱟ ᱦᱟᱸᱜ᱾ 2 ᱱᱚᱢᱵᱚᱨ ᱯᱚᱭᱮᱱᱴ ᱨᱮᱧ ᱦᱤᱡᱩᱜ ᱠᱟᱱᱟ᱾ 2 ᱱᱚᱢᱵᱚᱨ ᱯᱚᱭᱮᱱᱴ ᱨᱮᱢ ᱢᱮᱱᱫᱟ ᱤᱧ ᱥᱚᱢᱟᱭ ᱠᱤᱥᱠᱩ ᱥᱟᱞᱟᱜ ᱟᱢ ᱤᱱᱰᱟᱭᱨᱮᱠᱴᱞᱤᱧ ᱠᱟᱛᱷᱟ ᱦᱚᱪᱚᱭᱮᱫ ᱢᱮᱭᱟ᱾ ᱪᱮᱫᱟᱜ ᱟᱢ ᱤᱱᱰᱟᱭᱨᱮᱠᱴᱞᱤᱧ ᱠᱟᱛᱷᱟ ᱦᱚᱪᱚ ᱢᱮᱭᱟ ᱥᱚᱢᱟᱭ ᱠᱤᱥᱠᱩ ᱥᱟᱞᱟᱜ? ᱤᱧ ᱢᱟ ᱛᱚ ᱤᱧ ᱰᱟᱭᱨᱮᱠᱴ ᱜᱤᱧ ᱢᱮᱛᱟᱢ ᱠᱟᱱ ᱛᱟᱦᱮᱱᱟ᱾ ᱡᱮ ᱦᱤᱞᱳᱜ ᱦᱟᱸᱜ ᱢᱟᱱᱮ ᱨᱟᱭᱱᱟᱛᱷ ᱟᱜ ᱤᱱᱴᱟᱨᱵᱷᱤᱭᱩ, ᱨᱟᱭᱱᱟᱛᱷ ᱡᱮ ᱦᱤᱞᱳᱜ ᱢᱟᱱᱮ ᱟᱢ ᱨᱤᱯᱞᱟᱭ ᱮᱢᱟᱭ ᱠᱟᱱ ᱛᱟᱦᱮᱱᱟ, ᱩᱱ ᱦᱤᱞᱳᱜ ᱤᱧ ᱟᱢᱟᱜ ᱤᱱᱴᱟᱨᱵᱷᱤᱭᱩ ᱦᱟᱛᱟᱣ ᱤᱧ ᱪᱟᱞᱟᱣ ᱞᱮᱱ ᱛᱟᱦᱮᱱᱟ, ᱩᱱ ᱦᱤᱞᱳᱜ ᱜᱤᱧ ᱢᱮᱛᱟᱢ ᱠᱟᱱᱟ ᱡᱮ ᱟᱢ ᱡᱩᱠᱛᱤ ᱛᱚᱨᱠᱚ ᱨᱮ ᱦᱤᱡᱩᱜ ᱢᱮ᱾ ᱟᱢ ᱡᱟᱦᱟᱸ ᱞᱮᱠᱟ ᱢᱳᱵᱟᱭᱤᱞ ᱛᱟᱞᱟᱛᱮ, ᱯᱷᱳᱱ ᱠᱚᱞ ᱛᱟᱞᱟᱛᱮ ᱟᱢ ᱨᱤᱯᱞᱟᱭᱢ ᱮᱢᱟ ᱠᱚ ᱠᱟᱱᱟ, ᱥᱮ ᱯᱷᱳᱱ ᱠᱚᱞ ᱛᱟᱞᱟᱛᱮ ᱟᱢ ᱡᱟᱦᱟᱸ ᱞᱮᱠᱟ ᱤᱱᱴᱟᱨᱵᱷᱤᱭᱩᱢ ᱮᱢ ᱮᱫᱟ, ᱚᱱᱠᱟ ᱜᱮ ᱯᱷᱳᱱ ᱛᱟᱞᱟᱛᱮ ᱟᱢ ᱡᱩᱠᱛᱤ ᱛᱚᱨᱠᱚ ᱨᱮ ᱦᱤᱡᱩᱜ ᱢᱮ᱾ ᱚᱠᱚᱭ ᱥᱟᱞᱟᱜ? ᱥᱚᱢᱟᱭ ᱠᱤᱥᱠᱩ ᱥᱟᱞᱟᱜ ᱮᱢ ᱦᱤᱡᱩᱜᱼᱟ? ᱦᱮᱸ, ᱦᱮᱡ ᱫᱟᱲᱮᱭᱟᱜᱼᱟᱢ᱾ ᱟᱢ ᱤᱧᱟᱹᱜ ᱪᱮᱱᱮᱞ ᱨᱮ ᱟᱞᱚᱢ ᱦᱤᱡᱩᱜᱼᱟ, ᱟᱢ ᱚᱠᱚᱭ ᱪᱮᱱᱮᱞ ᱜᱮ ᱵᱮᱥᱴ ᱮᱢ ᱢᱚᱱᱮᱭᱟ ᱩᱱᱤ ᱪᱮᱱᱮᱞ ᱨᱮᱜᱮ ᱪᱟᱞᱟᱜ ᱢᱮ, ᱴᱷᱤᱠ ᱜᱮᱭᱟ? ᱚᱱᱟ ᱞᱟᱹᱜᱤᱫ ᱫᱚ ᱢᱟᱱᱟ ᱵᱟᱹᱪᱩᱜᱼᱟ᱾ ᱢᱮᱱᱠᱷᱟᱱ ᱤᱧ ᱢᱟ ᱰᱟᱭᱨᱮᱠᱴᱞᱤ ᱜᱤᱧ ᱢᱮᱛᱟᱢ ᱠᱟᱱᱟ, ᱪᱮᱫᱟᱜ ᱫᱚ ᱤᱱᱰᱟᱭᱨᱮᱠᱴᱞᱤᱧ ᱢᱮᱛᱟᱢᱟ? ᱤᱧ ᱤᱱᱰᱟᱭᱨᱮᱠᱴᱞᱤ ᱞᱟᱹᱭ ᱨᱮᱱᱟᱜ ᱪᱮᱫᱟᱜ ᱤᱧ ᱪᱟᱞᱟᱜᱼᱟ? ᱱᱚᱣᱟ ᱡᱟᱦᱟᱸ ᱛᱟᱢ ᱫᱚᱥᱨᱟ ᱯᱚᱭᱮᱱᱴ, ᱱᱚᱣᱟ ᱡᱟᱦᱟᱸᱢ ᱞᱟᱹᱭᱫᱟ, ᱤᱧ ᱫᱚ ᱯᱩᱨᱟᱹ ᱮᱠᱟᱞ ᱜᱮ ᱮᱲᱮ ᱠᱟᱛᱷᱟᱧ ᱢᱚᱱᱮᱭᱮᱫ ᱠᱟᱱ ᱛᱟᱢᱟ, ᱮᱠᱟᱞ ᱜᱮ ᱮᱲᱮ ᱠᱟᱛᱷᱟᱧ ᱞᱟᱹᱭᱟᱜ ᱠᱟᱱ ᱛᱟᱢᱟ ᱱᱚᱣᱟᱴᱟᱜ ᱫᱚ᱾ ᱟᱨ ᱡᱩᱫᱤ ᱟᱢᱮᱢ ᱞᱟᱹᱭᱫᱟ ᱥᱟᱹᱨᱤ ᱠᱟᱛᱷᱟᱢ ᱞᱟᱹᱭᱫᱟ, ᱮᱱᱠᱷᱟᱱ ᱵᱤᱥᱛᱟᱨᱤᱛᱚ ᱞᱟᱹᱭ ᱢᱮ᱾ ᱤᱧ ᱱᱚᱣᱟ ᱞᱟᱹᱜᱤᱫ ᱛᱮ ᱛᱮᱞᱟ ᱮᱢ ᱞᱟᱹᱜᱤᱫ ᱛᱮ ᱨᱮᱵᱮᱱ ᱢᱮᱱᱟᱹᱧᱟ᱾ ᱡᱟᱦᱟᱸ ᱞᱮᱠᱟ 3 ᱱᱚᱢᱵᱚᱨ ᱯᱚᱭᱮᱱᱴ ᱛᱟᱢ, ᱢᱟᱜᱽ ᱠᱩᱱᱟᱹᱢᱤ ᱦᱤᱞᱳᱜ ᱤᱧᱤᱧ ᱪᱟᱞᱟᱣ ᱞᱮᱱ ᱛᱟᱦᱮᱱᱟ, ᱡᱟᱦᱟᱸ ᱫᱚ ᱟᱢᱮᱢ ᱞᱟᱹᱭᱫᱟ ᱦᱟᱸᱜ 25 ᱡᱟᱱᱩᱣᱟᱨᱤ, ᱡᱟᱦᱟᱸ ᱫᱚ ᱢᱟᱜᱽ ᱠᱩᱱᱟᱹᱢᱤ, ᱩᱱ ᱦᱤᱞᱳᱜ ᱤᱧ ᱪᱟᱞᱟᱣ ᱞᱮᱱ ᱛᱟᱦᱮᱱᱟ, ᱢᱮᱱᱠᱷᱟᱱ ᱟᱢ ᱥᱟᱞᱟᱜ ᱵᱟᱝ ᱤᱧ ᱫᱮᱠᱷᱟ ᱞᱮᱱᱟ᱾ ᱤᱧ ᱟᱢ ᱥᱟᱞᱟᱜ ᱩᱱ ᱦᱤᱞᱳᱜ ᱫᱚ ᱫᱮᱠᱷᱟ ᱫᱚ ᱵᱟᱝ ᱤᱧ ᱪᱟᱞᱟᱣ ᱟᱠᱟᱱ ᱛᱟᱦᱮᱱᱟ᱾ ᱩᱱ ᱦᱤᱞᱳᱜ ᱫᱚ ᱤᱧᱟᱹᱜ ᱡᱟᱦᱟᱸ ᱯᱚᱛᱚᱵ ᱮᱢ ᱦᱟᱛᱟᱣ ᱟᱠᱟᱫᱟ ᱦᱟᱸᱜ, ᱞᱟᱹᱭ ᱞᱮᱫ ᱛᱟᱦᱮᱸᱫ ᱮᱢ, ᱞᱚᱴᱟ ᱫᱟᱜ ᱥᱟᱢᱟᱝ ᱠᱟᱛᱮ ᱥᱮ ᱞᱚᱴᱟ ᱫᱟᱜ ᱚᱸᱰᱮ ᱥᱟᱹᱠᱷᱤ ᱫᱚᱦᱚ ᱠᱟᱛᱮ, ᱥᱟᱹᱜᱩᱱ ᱞᱚᱴᱟ ᱫᱟᱜ ᱥᱟᱹᱠᱷᱤ ᱫᱚᱦᱚ ᱠᱟᱛᱮ ᱢᱮᱱ ᱞᱮᱫᱟ, ᱢᱤᱫ ᱢᱟᱥ ᱢᱚᱫᱽᱫᱷᱮ ᱨᱮᱜᱮ ᱤᱧ ᱦᱟᱸᱜ ᱤᱧᱟᱹᱜ ᱯᱚᱛᱚᱵ ᱮᱢᱟᱹᱧᱟᱢ᱾ ᱚᱱᱟ ᱵᱷᱤᱰᱤᱭᱳ ᱠᱞᱤᱯ ᱤᱧ ᱪᱟᱹᱞᱩᱭᱟ ᱦᱟᱸᱜ, ᱡᱟᱦᱟᱸ ᱨᱮᱢ ᱞᱟᱹᱭ ᱞᱮᱫ ᱛᱟᱦᱮᱸᱫ᱾ ᱚᱱᱟ ᱨᱮᱢ ᱞᱟᱹᱭ ᱞᱮᱫᱟ ᱡᱮ ᱢᱤᱫ ᱢᱟᱥ ᱦᱩᱭ ᱞᱮᱱᱠᱷᱟᱱ ᱜᱮ ᱟᱢᱟᱜ ᱯᱚᱛᱚᱵ ᱤᱧ ᱮᱢ ᱠᱟᱜ ᱛᱟᱢᱟ᱾ ᱟᱨ ᱥᱟᱶᱛᱮ ᱵᱷᱤᱰᱤᱭᱳ ᱟᱹᱰᱤ ᱢᱟᱨᱟᱝᱚᱜ ᱠᱟᱱᱟ, ᱦᱮᱸ, ᱟᱨ ᱱᱚᱜᱼᱚᱭ ᱡᱟᱦᱟᱸ ᱱᱚᱣᱟ ᱫᱚ ᱦᱟᱸᱜ ᱛᱮᱦᱮᱧ ᱞᱤᱧ ᱦᱟᱛᱟᱣᱮᱫᱼᱟ ᱯᱚᱭᱥᱟ ᱫᱤᱭᱮ ᱜᱮ ᱦᱟᱸᱜ, ᱛᱤᱱᱟᱹᱜ ᱨᱮᱴ ᱢᱮᱱᱟᱜᱼᱟ ᱫᱷᱚᱨᱢᱚ ᱜᱨᱚᱱᱛᱷᱚ ᱡᱟᱦᱟᱸ ᱟᱵᱚᱣᱟᱜ ᱡᱚᱢᱥᱤᱢ ᱵᱤᱱᱛᱤ, ᱚᱱᱟ ᱫᱚ ᱦᱟᱸᱜ ᱮᱠᱫᱚᱢ ᱯᱚᱭᱥᱟ ᱫᱤᱭᱮ ᱜᱮᱞᱤᱧ ᱦᱟᱛᱟᱣᱮᱫᱼᱟ, ᱦᱮᱸ, ᱦᱳᱭ, ᱯᱚᱭᱥᱟ ᱫᱤᱭᱮ ᱜᱮᱞᱤᱧ ᱦᱟᱛᱟᱣᱮᱫᱼᱟ ᱚᱱᱟ ᱫᱚ᱾ ᱟᱨ ᱟᱹᱜᱩᱣᱟᱵᱮᱱᱟᱞᱤᱧ ᱦᱟᱸᱜ, ᱱᱚᱣᱟ ᱫᱚ ᱵᱟᱹᱞᱤᱧ ᱮᱢᱚᱜᱼᱟ, ᱠᱟᱨᱚᱱ ᱢᱮᱱᱟᱜᱼᱟ ᱦᱟᱸᱜ᱾ ᱵᱟᱝᱟ, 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 ᱟᱹᱞᱤᱧ ᱪᱮᱫ ᱞᱤᱧ ᱞᱟᱹᱭᱮᱫᱼᱟ, ᱦᱮᱸ ᱥᱮ, ᱡᱮᱦᱮᱛᱩ ᱟᱞᱮ ᱦᱟᱸᱜ ᱵᱟᱞᱮ ᱵᱟᱲᱟᱭᱟ ᱦᱟᱸᱜ, ᱦᱮᱸ, ᱡᱟᱦᱟᱸ ᱠᱚᱞᱮ ᱟᱵᱮᱱ ᱫᱚᱦᱚᱭ ᱵᱤᱱ ᱥᱮ, ᱢᱤᱫ ᱢᱟᱥ ᱫᱚᱦᱚᱭ ᱵᱤᱱ, ᱮᱱᱛᱮ ᱨᱮᱦᱚᱸ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱴᱷᱤᱠ, ᱢᱤᱫ ᱢᱟᱥ ᱞᱤᱧ ᱫᱚᱦᱚᱭᱟ, ᱛᱟᱨᱯᱚᱨᱮ ᱞᱤᱧ ᱮᱢᱟ ᱵᱤᱱᱟ, ᱴᱷᱤᱠ, ᱴᱷᱤᱠ᱾ ᱟᱪᱪᱷᱟ, ᱪᱚᱞᱚ᱾ ᱦᱮᱸ᱾ ᱢᱮᱱᱠᱷᱟᱱ ᱢᱤᱫ ᱢᱟᱥ, 2 ᱢᱟᱥ, 3 ᱢᱟᱥ ᱜᱟᱱ ᱯᱚᱞᱚᱢᱮᱱᱟ, ᱚᱱᱟ ᱯᱚᱛᱚᱵ ᱵᱟᱢ ᱮᱢᱟᱫ ᱛᱤᱧᱟ᱾ ᱯᱷᱳᱱᱟᱢ ᱠᱟᱹᱱᱟᱹᱧ, ᱯᱷᱳᱱ ᱵᱟᱢ ᱨᱟᱠᱟᱵ ᱮᱫᱟ᱾ ᱯᱷᱳᱱ ᱛᱤᱥ ᱠᱷᱚᱱᱟᱜ ᱵᱟᱢ ᱨᱟᱠᱟᱵ ᱮᱫᱟ, ᱚᱱᱟ ᱦᱚᱸᱧ ᱠᱞᱤᱭᱟᱨ ᱠᱟᱜᱼᱟ ᱦᱟᱸᱜ, ᱱᱚᱣᱟ ᱯᱚᱨᱮ ᱨᱮᱱᱟᱜ ᱯᱚᱭᱮᱱᱴ ᱨᱮᱜᱮ ᱦᱟᱸᱜ ᱚᱱᱟ ᱠᱚᱧ ᱠᱞᱤᱭᱟᱨᱟ᱾ ᱚᱱᱟ ᱥᱟᱶᱛᱮ ᱦᱟᱸᱜ, ᱡᱟᱦᱟᱸ ᱠᱚ ᱤᱧᱟᱹᱜ ᱠᱩᱠᱞᱤ, ᱚᱱᱟ ᱨᱮᱱᱟᱜ ᱢᱟ ᱛᱮᱞᱟ ᱵᱟᱢ ᱮᱢ ᱠᱟᱫᱟ, ᱚᱱᱟ ᱠᱚ ᱤᱫᱤ ᱠᱟᱛᱮ ᱦᱚᱸᱧ ᱠᱟᱛᱷᱟᱜᱼᱟ᱾ ᱢᱮᱱᱠᱷᱟᱱ ᱤᱧᱤᱧ ᱪᱟᱞᱟᱣ ᱞᱮᱱ ᱛᱟᱦᱮᱸᱱᱟ ᱩᱱ ᱦᱤᱞᱳᱜ ᱤᱧᱟᱹᱜ ᱯᱚᱛᱚᱵ ᱟᱹᱜᱩ, ᱢᱮᱱᱠᱷᱟᱱ ᱚᱸᱰᱮ ᱦᱟᱸᱜ ᱱᱩᱭ ᱜᱚᱝᱠᱮᱧ ᱧᱟᱢ ᱠᱮᱫᱮᱭᱟ ᱦᱟᱸᱜ, ᱡᱟᱦᱟᱸ ᱫᱚ ᱥᱠᱨᱤᱱ ᱨᱮᱯᱮ ᱧᱮᱞᱮ ᱠᱟᱱᱟ᱾ ᱱᱩᱭ ᱜᱚᱝᱠᱮᱧ ᱢᱮᱛᱟ ᱫᱮᱭᱟ ᱡᱮ ᱤᱧ ᱯᱚᱛᱚᱵ ᱦᱟᱛᱟᱧ ᱦᱮᱡ ᱟᱠᱟᱱᱟ ᱟᱨ ᱯᱚᱛᱚᱵ ᱟᱹᱰᱤ ᱫᱤᱱ ᱫᱚᱦᱚ ᱛᱟᱦᱮᱸᱭᱮᱱᱟ, ᱤᱧᱟᱹᱜ ᱦᱚᱸ ᱫᱚᱨᱠᱟᱨ ᱠᱟᱱ ᱛᱤᱧᱟ᱾ ᱢᱮᱱᱠᱷᱟᱱ ᱞᱟᱹᱭᱟ, "ᱴᱷᱤᱠ ᱜᱮᱭᱟ, ᱱᱟᱭᱠᱮ ᱵᱟᱵᱟᱧ ᱠᱩᱞᱤ ᱞᱮᱜᱮ᱾" ᱟᱫᱚ ᱪᱟᱞᱟᱣ ᱮᱱᱟᱭ ᱵᱷᱤᱛᱤᱨ, ᱱᱟᱭᱠᱮ ᱵᱟᱵᱟ ᱠᱩᱞᱤ ᱠᱮᱫᱮᱭᱟᱭ᱾ ᱢᱮᱱᱠᱷᱟᱱ ᱨᱩᱣᱟᱹᱲ ᱦᱮᱡ ᱠᱟᱛᱮ ᱢᱮᱛᱟᱹᱧ ᱠᱟᱱᱟ, "ᱛᱮᱦᱮᱧ ᱢᱟ ᱢᱟᱜᱽ ᱠᱩᱱᱟᱹᱢᱤ ᱠᱟᱱᱟ, ᱟᱨ ᱛᱮᱦᱮᱧ ᱟᱞᱮ ᱚᱲᱟᱜ ᱠᱷᱚᱱᱟᱜ ᱡᱟᱦᱟᱱᱟᱜ ᱡᱤᱱᱤᱥ ᱠᱚ ᱵᱟᱞᱮ ᱩᱰᱩᱝ ᱫᱟᱲᱮᱭᱟᱜᱼᱟ ᱞᱮ, ᱢᱟᱱᱮ ᱵᱟᱦᱨᱮ ᱵᱟᱝ ᱪᱟᱞᱟᱜ᱾" ᱟᱫᱚ ᱵᱟᱭ ᱮᱢᱟᱫ ᱫᱤᱧᱟ, ᱞᱟᱹᱭ, "ᱴᱷᱤᱠ ᱜᱮᱭᱟ, ᱛᱟᱦᱚᱞᱮ 2-3 ᱫᱤᱱ ᱯᱚᱨᱮᱧ ᱠᱚᱱᱴᱮᱠᱟ᱾" ᱚᱱᱟ ᱛᱟᱭᱚᱢ ᱜᱮ ᱦᱟᱸᱜ ᱱᱟᱭᱠᱮ ᱵᱟᱵᱟ ᱠᱚᱱᱴᱮᱠ ᱠᱮᱫᱟᱭ, ᱟᱨ ᱤᱧ ᱱᱟᱭᱠᱮ ᱵᱟᱵᱟ ᱛᱚᱠᱷᱚᱱᱤᱧ ᱢᱮᱛᱟᱫ ᱫᱮᱭᱟ ᱡᱮ ᱤᱧᱟᱹᱜ ᱯᱚᱛᱚᱵ ᱢᱮᱱᱟᱜᱼᱟ, ᱱᱚᱣᱟᱴᱟᱜ ᱮᱢ ᱠᱟᱹᱛᱤᱧ ᱯᱮ᱾ ᱛᱚᱠᱷᱚᱱ ᱞᱟᱹᱭᱟ, "ᱱᱚᱣᱟ ᱯᱚᱛᱚᱵ ᱫᱚ ᱢᱟᱹᱡᱷᱤ ᱵᱟᱵᱟ ᱴᱷᱮᱡ ᱢᱮᱱᱟᱜᱼᱟ, ᱟᱨ ᱢᱟᱹᱡᱷᱤ ᱵᱟᱵᱟ ᱱᱤᱛ ᱚᱲᱟᱜ ᱨᱮ ᱵᱟᱹᱪᱩᱜ ᱮᱭᱟ", ᱱᱚᱝᱠᱟᱱᱟᱜ ᱢᱤᱫᱴᱟᱝ ᱢᱮᱱ ᱠᱮᱫᱟᱭ᱾ ᱞᱟᱹᱭ, "ᱴᱷᱤᱠ ᱜᱮᱭᱟ᱾" ᱚᱱᱟ ᱛᱟᱭᱚᱢ ᱠᱤᱪᱷᱩ ᱫᱤᱱ, ᱨᱤᱥᱮᱱᱴ 20 ᱫᱤᱱ ᱜᱟᱱ ᱦᱩᱭᱩᱜᱼᱟ, 20 ᱫᱤᱱ ᱜᱟᱱ ᱦᱩᱭᱮᱱᱟ, ᱱᱩᱭ ᱜᱚᱝᱠᱮ ᱜᱮ ᱟᱨᱚ ᱯᱷᱳᱱ ᱠᱟᱛᱮ ᱮ ᱢᱮᱛᱟᱹᱧ ᱠᱟᱱᱟ ᱡᱮ ᱢᱤᱫᱴᱮᱱ ᱛᱷᱟᱢᱵᱱᱮᱞ ᱚᱪᱚᱜ ᱠᱟᱜ ᱢᱮ, ᱱᱚᱰᱮ ᱱᱟᱭᱠᱮ ᱵᱟᱵᱟ ᱮᱢ ᱫᱚᱦᱚ ᱟᱠᱟᱫᱟ᱾ ᱤᱧ ᱩᱱᱨᱤᱧ ᱢᱮᱱ ᱠᱮᱫᱟ, ᱱᱚᱣᱟ ᱫᱚ ᱵᱤᱥᱮᱥ ᱥᱩᱛᱨᱚ ᱛᱮ ᱡᱟᱦᱟᱸ ᱛᱚ ᱠᱷᱚᱵᱚᱨᱤᱧ ᱧᱟᱢ ᱟᱠᱟᱫᱟ ᱦᱟᱸᱜ, ᱟᱨ ᱡᱮᱦᱮᱛᱩ ᱟᱡᱟᱜ ᱠᱟᱛᱷᱟ ᱢᱮᱱᱟᱜᱼᱟ, ᱟᱡᱟᱜ ᱠᱟᱛᱷᱟ ᱜᱮᱠᱚ ᱢᱮᱱ ᱟᱠᱟᱫᱟ, ᱮᱱᱠᱷᱟᱱ ᱱᱚᱣᱟ ᱛᱷᱟᱢᱵᱱᱮᱞ ᱫᱚ ᱤᱧ ᱵᱟᱹᱧ ᱚᱪᱚᱜᱟ᱾ ᱟᱨ ᱤᱧᱟᱹᱜ ᱯᱚᱛᱚᱵ ᱛᱤᱥ ᱯᱮ ᱮᱢ ᱠᱟᱜᱼᱟ ᱚᱱᱟ ᱞᱟᱹᱭ ᱯᱮ᱾ ᱛᱚᱠᱷᱚᱱᱮ ᱢᱮᱛᱟᱫᱤᱧᱟᱭ ᱡᱮ 5 ᱫᱤᱱ ᱨᱮᱜᱮᱧ ᱮᱢ ᱠᱟᱜᱼᱟ᱾ ᱢᱮᱱᱠᱷᱟᱱ ᱟᱨ ᱡᱟᱦᱟᱸ ᱠᱟᱛᱷᱟ ᱠᱚᱧ ᱞᱟᱹᱭᱮᱜᱼᱟ, ᱱᱚᱣᱟ ᱨᱮᱱᱟᱜ ᱡᱷᱚᱛᱚ ᱠᱚᱞ ᱨᱮᱠᱚᱨᱰᱤᱝ ᱤᱧ ᱴᱷᱮᱱ ᱢᱮᱱᱟᱜᱼᱟ, ᱚᱱᱟ ᱠᱚᱞ ᱨᱮᱠᱚᱨᱰᱤᱝ ᱟᱫᱷᱟᱨ ᱛᱮᱜᱮ ᱦᱟᱸᱜ ᱤᱧ ᱢᱮᱱ ᱮᱫᱟ᱾ ᱮᱱᱠᱷᱟᱱ ᱡᱩᱫᱤ ᱞᱟᱹᱠᱛᱤ ᱯᱟᱲᱟᱜ ᱠᱷᱟᱱ, ᱡᱩᱫᱤ ᱯᱚᱨᱮᱛᱮ ᱢᱮᱱ ᱠᱷᱟᱱᱮ ᱱᱟᱭᱠᱮ ᱵᱟᱵᱟ, ᱮᱱᱠᱷᱟᱱ ᱫᱚ ᱱᱚᱣᱟ ᱠᱚᱞ ᱨᱮᱠᱚᱨᱰᱤᱝ ᱠᱚ ᱦᱟᱸᱜ ᱤᱧ ᱟᱲᱟᱜᱟ᱾ ᱚᱱᱟ ᱛᱟᱭᱚᱢ ᱜᱮ ᱤᱧ ᱯᱷᱳᱱᱮ ᱠᱟᱴᱟᱣ ᱠᱮᱫᱟ, 5 ᱫᱤᱱ ᱯᱚᱨᱮ ᱠᱟᱛᱷᱟᱭ ᱮᱢᱟᱫ ᱛᱤᱧᱟᱭ᱾ ᱟᱨ ᱱᱟᱭᱠᱮ ᱵᱟᱵᱟ ᱛᱤᱥ ᱠᱷᱚᱱᱟᱜ ᱤᱧᱟᱹᱜ ᱯᱷᱳᱱ ᱵᱟᱭ ᱨᱟᱠᱟᱵ ᱮᱫᱟ, ᱚᱱᱟ ᱦᱚᱸᱧ ᱠᱞᱤᱭᱟᱨ ᱠᱟᱜ ᱠᱟᱱᱟ᱾ ᱤᱧ ᱴᱷᱮᱱ ᱟᱭᱢᱟ ᱜᱟᱱ ᱵᱤᱥᱮᱥ ᱥᱩᱛᱨᱚ ᱠᱚᱛᱮ ᱠᱷᱚᱵᱚᱨ ᱦᱤᱡᱩᱜ ᱠᱟᱱᱟ, ᱢᱮᱱᱠᱷᱟᱱ ᱡᱟᱦᱟᱸ ᱞᱮᱠᱟ ᱫᱚ ᱦᱟᱸᱜ ᱱᱟᱭᱠᱮ ᱵᱟᱵᱟ ᱟᱢ ᱦᱚᱸ ᱱᱚᱣᱟ ᱠᱟᱛᱷᱟ ᱫᱚᱢ ᱵᱟᱲᱟᱭ ᱜᱮᱭᱟ, ᱡᱟᱦᱟᱸ ᱞᱮᱠᱟ ᱟᱞᱮ ᱴᱷᱮᱱ ᱵᱤᱥᱮᱥ ᱥᱩᱛᱨᱚ ᱛᱮ ᱠᱷᱚᱵᱚᱨ ᱦᱤᱡᱩᱜᱼᱟ, ᱚᱱᱟ ᱥᱩᱛᱨᱚ ᱫᱚ ᱟᱞᱮ ᱵᱟᱞᱮ ᱯᱨᱚᱠᱟᱥᱟ, ᱡᱮ ᱚᱠᱚᱭ ᱠᱷᱚᱵᱚᱨᱮ ᱞᱟᱹᱭᱟᱫ ᱞᱮᱭᱟ ᱚᱱᱟ ᱫᱚ ᱵᱟᱞᱮ ᱯᱨᱚᱠᱟᱥᱟ᱾ ᱛᱤᱱ ᱵᱷᱳᱨ ᱦᱟᱭᱠᱳᱨᱴ ᱨᱮ ᱚᱱᱟ ᱢᱟᱢᱞᱟ ᱵᱟᱝ ᱪᱟᱞᱟᱜ ᱠᱟᱱᱟ, ᱩᱱ ᱵᱷᱳᱨ ᱫᱚ ᱟᱞᱮ ᱚᱱᱟ ᱥᱩᱛᱨᱚ ᱵᱟᱞᱮ ᱯᱨᱚᱠᱟᱥᱟ ᱡᱮ ᱚᱠᱚᱭ ᱞᱟᱹᱭᱟᱫ ᱞᱮᱭᱟᱭ᱾ ᱛᱚᱠᱷᱚᱱ ᱜᱮ ᱤᱧ ᱴᱷᱮᱱ ᱯᱷᱳᱱ ᱠᱚᱞ ᱠᱚ ᱦᱮᱡ ᱮᱱᱟ, ᱟᱠᱚ ᱟᱹᱛᱩ ᱥᱩᱨ ᱥᱩᱯᱩᱨ, ᱚᱱᱛᱮ ᱦᱚᱸ ᱫᱮᱠᱷᱟᱧ ᱪᱟᱞᱟᱣ ᱞᱮᱱ ᱛᱟᱦᱮᱸᱫ, ᱟᱠᱚ ᱟᱹᱛᱩ ᱥᱩᱨ ᱥᱩᱯᱩᱨ᱾ ᱚᱸᱰᱮ ᱠᱚ ᱢᱮᱛᱟᱹᱧ ᱠᱟᱱᱟ ᱡᱮ ᱱᱟᱭᱠᱮ ᱵᱟᱵᱟ ᱰᱟᱹᱱ ᱧᱩᱛᱩᱢ ᱛᱮ ᱫᱟᱞ ᱛᱟᱯᱟᱢ ᱪᱚ ᱟᱠᱟᱫ ᱠᱚᱣᱟᱭ, ᱱᱚᱝᱠᱟ ᱱᱚᱝᱠᱟ ᱠᱷᱚᱵᱚᱨ᱾ ᱤᱧ ᱛᱚᱠᱷᱚᱱ ᱱᱟᱭᱠᱮ ᱵᱟᱵᱟ ᱴᱷᱮᱱ ᱤᱧ ᱯᱷᱳᱱ ᱠᱮᱫᱟ, ᱟᱢ ᱧᱩᱛᱩᱢ ᱛᱮ ᱱᱚᱝᱠᱟ ᱱᱚᱝᱠᱟ ᱠᱷᱚᱵᱚᱨ ᱦᱤᱡᱩᱜ ᱠᱟᱱᱟ᱾ ᱛᱚᱠᱷᱚᱱ ᱱᱟᱭᱠᱮ ᱵᱟᱵᱟ ᱟᱢ ᱪᱮᱫ ᱮᱢ ᱢᱮᱛᱟᱫᱤᱧ ᱛᱟᱦᱮᱸᱱᱟ, ᱚᱱᱟ ᱠᱚᱫᱚ ᱟᱢᱟᱜ ᱩᱭᱦᱟᱹᱨ ᱢᱮᱱᱟᱜ ᱛᱟᱢᱟ, ᱤᱧ ᱴᱷᱮᱱ ᱦᱚᱸ ᱠᱚᱞ ᱨᱮᱠᱚᱨᱰᱤᱝ ᱢᱮᱱᱟᱜᱼᱟ᱾ ᱡᱩᱫᱤ ᱦᱟᱯᱮᱱ ᱫᱤᱱ ᱨᱮ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱤᱥᱩ ᱛᱮᱭᱟᱨᱚᱜᱼᱟ, ᱤᱧ ᱚᱱᱟ ᱠᱚᱞ ᱨᱮᱠᱚᱨᱰᱤᱝ ᱠᱚᱧ ᱯᱟᱵᱽᱞᱤᱠᱟ᱾ ᱫᱤᱥᱚᱢ ᱦᱚᱲᱟᱜ ᱫᱚ ᱦᱟᱸᱜ ᱵᱟᱹᱧ ᱯᱟᱵᱽᱞᱤᱠᱟ, ᱡᱟᱦᱟᱸᱭ ᱠᱚ ᱯᱷᱳᱱᱟᱹᱧ ᱠᱟᱱᱟ, ᱪᱮᱫᱟᱜ ᱥᱮ ᱚᱱᱟ ᱫᱚ ᱵᱤᱥᱮᱥ ᱥᱩᱛᱨᱚ ᱛᱤᱧ ᱧᱟᱢ ᱮᱫᱟ᱾ ᱢᱮᱱᱠᱷᱟᱱ ᱟᱞᱟᱝ ᱡᱟᱦᱟᱸ ᱞᱟᱝ ᱠᱟᱛᱷᱟ ᱟᱠᱟᱱᱟ, ᱚᱱᱟ ᱠᱚ ᱤᱧ ᱠᱚᱞ ᱨᱮᱠᱚᱨᱰᱤᱝ ᱤᱧ ᱯᱟᱵᱽᱞᱤᱠ ᱫᱟᱲᱮᱭᱟᱜᱼᱟ᱾ ᱩᱱ ᱠᱷᱚᱱᱟᱜ ᱜᱮ ᱟᱫᱚ ᱱᱟᱭᱠᱮ ᱵᱟᱵᱟ ᱤᱧᱟᱹᱜ ᱯᱷᱳᱱ ᱜᱮ ᱵᱟᱭ ᱨᱟᱠᱟᱵ ᱮᱫᱟᱭ᱾ ᱚᱱᱟ ᱠᱚ ᱡᱚᱠᱷᱚᱱᱤᱧ ᱵᱟᱲᱟᱭ ᱠᱟᱫᱟ, ᱟᱡᱟᱜ ᱵᱟᱨᱮᱛᱮ ᱡᱚᱠᱷᱚᱱᱤᱧ ᱵᱟᱲᱟᱭ ᱠᱮᱫᱟ, ᱰᱤᱴᱮᱞᱥ ᱛᱤᱧ ᱵᱟᱲᱟᱭ ᱠᱮᱫᱟ, ᱛᱚᱠᱷᱚᱱ ᱠᱷᱚᱱᱟᱜ ᱜᱮ ᱤᱧᱟᱹᱜ ᱯᱷᱳᱱ ᱠᱚᱫᱚ ᱦᱟᱸᱜ ᱟᱫᱚ ᱵᱟᱭ ᱨᱟᱠᱟᱵ ᱮᱫᱟᱭ ᱱᱟᱭᱠᱮ ᱵᱟᱵᱟ᱾ ᱴᱷᱤᱠ ᱜᱮᱭᱟ, ᱵᱟᱢ ᱨᱟᱠᱟᱵ ᱮᱫᱟ, ᱪᱚᱞᱚ, ᱚᱱᱟ ᱫᱚ ᱟᱢᱟᱜ ᱯᱟᱨᱥᱚᱱᱟᱞ ᱢᱮᱴᱟᱨ᱾ ᱱᱚᱣᱟ ᱞᱟᱦᱟ ᱛᱮᱫᱚ ᱤᱧ ᱢᱟᱱᱮ ᱪᱮᱫ ᱞᱮᱠᱟ, ᱟᱡ ᱜᱮ ᱯᱷᱳᱱ ᱠᱟᱛᱮ ᱦᱚᱦᱚᱧ ᱛᱟᱦᱮᱱᱟ, ᱪᱟᱞᱟᱜ ᱛᱟᱦᱮᱸᱧ, ᱢᱮᱱᱠᱷᱟᱱ ᱤᱧᱟᱹᱜ ᱠᱟᱛᱷᱟ ᱫᱚ ᱦᱩᱭᱩᱜ ᱠᱟᱱᱟ, ᱤᱧᱟᱹᱜ ᱫᱚ ᱠᱩᱠᱞᱤ ᱨᱟᱠᱟᱵ ᱠᱟᱱᱟ᱾ ᱢᱮᱱᱠᱷᱟᱱ ᱤᱧ ᱫᱚ ᱢᱤᱫᱴᱮᱱ ᱨᱤᱯᱳᱨᱴᱟᱨ ᱠᱟᱹᱱᱟᱹᱧ, ᱤᱧ ᱫᱚ ᱱᱚᱝᱠᱟ ᱫᱚ ᱵᱟᱝᱟ ᱡᱮ ᱟᱢ ᱵᱚᱠᱛᱚᱵᱵᱚᱢ ᱢᱟᱨᱟᱭᱟ ᱟᱨ ᱤᱧ ᱚᱸᱰᱮ ᱢᱟᱭᱤᱠ ᱤᱧ ᱥᱟᱵ ᱠᱟᱜᱼᱟ ᱥᱮ ᱠᱮᱢᱮᱨᱟᱧ ᱥᱟᱵ ᱠᱟᱜᱼᱟ, ᱚᱱᱠᱟ ᱢᱟᱛᱚ ᱤᱧ ᱢᱟ ᱵᱟᱹᱧ ᱪᱟᱞᱟᱜᱼᱟ ᱥᱮ᱾ ᱦᱮᱸ, ᱡᱩᱫᱤ ᱟᱢ ᱥᱴᱮᱡᱽ ᱨᱮ ᱵᱷᱟᱥᱚᱱᱮᱢ ᱢᱟᱨᱟᱭᱮᱫᱟ, ᱛᱚᱠᱷᱚᱱ ᱫᱚ ᱟᱞᱟᱫᱟ ᱵᱮᱯᱟᱨ ᱠᱟᱱᱟ, ᱛᱚᱠᱷᱚᱱ ᱫᱚ ᱟᱞᱟᱫᱟ ᱢᱮᱴᱟᱨ ᱠᱟᱱᱟ, ᱚᱱᱟ ᱫᱚ ᱦᱩᱭ ᱫᱟᱲᱮᱭᱟᱜᱼᱟ᱾ ᱟᱨ ᱦᱮᱸ, ᱟᱨ ᱢᱤᱫᱴᱮᱱ ᱠᱟᱛᱷᱟᱧ ᱞᱟᱹᱭᱟᱢ ᱠᱟᱱᱟ, ᱟᱨ ᱢᱤᱫᱴᱮᱱ ᱠᱩᱠᱞᱤ ᱦᱟᱸᱜ ᱟᱢᱟᱜ ᱵᱟᱹᱠᱤ ᱛᱟᱦᱮᱸ ᱫᱚᱦᱚ ᱠᱟᱱᱟ᱾ ᱡᱟᱦᱟᱸ ᱞᱮᱠᱟ ᱛᱚᱢ ᱞᱟᱹᱭᱫᱟ ᱡᱮ ᱚᱠᱟ ᱠᱚᱨᱮ ᱢᱚᱱᱥᱟ ᱢᱚᱱᱫᱤᱨ ᱠᱚ ᱢᱮᱱᱟᱜᱼᱟ, ᱚᱱᱟ ᱠᱚᱨᱮ ᱟᱢ ᱵᱟᱢ ᱵᱤᱨᱳᱫ ᱮᱫᱟ᱾ ᱟᱢ ᱞᱟᱦᱟ ᱤᱧᱟᱹᱜ ᱵᱷᱤᱰᱤᱭᱳ ᱠᱚ ᱦᱟᱸᱜ ᱵᱮᱥ ᱞᱮᱠᱟ ᱧᱮᱞ ᱢᱮ᱾ ᱤᱧ ᱟᱹᱰᱤ ᱞᱟᱦᱟ ᱠᱷᱚᱱᱟᱜ ᱜᱮ, ᱟᱢ ᱡᱚᱠᱷᱚᱱ ᱤᱭᱩᱴᱤᱭᱩᱵ ᱨᱮ ᱜᱨᱳ ᱵᱟᱢ ᱧᱟᱢ ᱟᱠᱟᱫᱟ, ᱚᱱᱟ ᱞᱟᱦᱟ ᱠᱷᱚᱱᱟᱜ ᱜᱮ ᱡᱟᱦᱟᱸ ᱞᱮᱠᱟ ᱨᱟᱠᱷᱤ ᱯᱩᱨᱱᱤᱢᱟ, ᱦᱳᱞᱤ ᱯᱩᱨᱱᱤᱢᱟ, ᱱᱚᱣᱟ ᱠᱚ ᱤᱫᱤ ᱠᱟᱛᱮᱫ ᱞᱟᱜᱟᱛᱟᱨ ᱵᱷᱤᱰᱤᱭᱳᱧ ᱛᱮᱭᱟᱨ ᱮᱫᱟ, ᱱᱚᱣᱟ ᱠᱚᱫᱚ ᱵᱟᱝ ᱠᱟᱱᱟ ᱢᱮᱱᱛᱮ ᱤᱧ ᱢᱮᱱ ᱮᱫᱟ᱾ ᱢᱮᱱᱠᱷᱟᱱ ᱤᱧᱟᱹᱜ ᱫᱚ ᱠᱳᱱᱳ ᱯᱟᱨᱥᱚᱱᱟᱞᱤ ᱡᱟᱦᱟᱸᱭ ᱚᱲᱟᱜ ᱚᱲᱟᱜ ᱪᱟᱞᱟᱣ ᱠᱟᱛᱮᱫ ᱥᱮ ᱡᱟᱦᱟᱸᱭ ᱞᱩᱛᱩᱨ ᱞᱩᱛᱩᱨ ᱨᱮ ᱪᱟᱞᱟᱣ ᱠᱟᱛᱮᱫ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱥᱮ ᱟᱢ ᱡᱩᱫᱤᱢ ᱠᱟᱹᱢᱤ ᱠᱷᱟᱱ, ᱟᱹᱰᱤ ᱱᱟᱯᱟᱭ ᱠᱟᱛᱷᱟ, ᱚᱱᱟ ᱦᱚᱸ ᱫᱮᱠᱷᱟᱣ ᱛᱟᱢ ᱡᱮ ᱚᱲᱟᱜ ᱚᱲᱟᱜ ᱪᱟᱞᱟᱣ ᱠᱟᱛᱮᱢ ᱞᱟᱹᱭ ᱟᱠᱚ ᱠᱟᱱᱟ, ᱚᱱᱟ ᱦᱚᱸ ᱱᱟᱯᱟᱭ ᱠᱟᱛᱷᱟ᱾ ᱮᱱᱠᱷᱟᱱ ᱤᱧ ᱱᱚᱰᱮ ᱟᱢ ᱯᱚᱭᱮᱱᱴ ᱴᱩ ᱯᱚᱭᱮᱱᱴ ᱛᱤᱱᱟᱹᱜ ᱜᱟᱱ ᱠᱩᱠᱞᱤᱢ ᱫᱚᱦᱚ ᱞᱮᱫᱟ, ᱚᱱᱟ ᱨᱤᱯᱞᱟᱭ ᱤᱧ ᱮᱢ ᱠᱮᱫᱟ᱾ ᱢᱮᱱᱠᱷᱟᱱ ᱟᱢ ᱴᱷᱮᱱ ᱡᱟᱦᱟᱸ ᱠᱩᱠᱞᱤ ᱠᱚ ᱛᱟᱦᱮᱸ ᱠᱟᱱᱟ ᱱᱚᱣᱟ ᱞᱟᱦᱟ ᱵᱷᱤᱰᱤᱭᱳ ᱨᱮ, ᱚᱱᱟ ᱨᱮᱱᱟᱜ ᱯᱚᱭᱮᱱᱴ ᱴᱩ ᱯᱚᱭᱮᱱᱴ ᱢᱤᱫᱴᱟᱝ ᱦᱚᱸ ᱨᱤᱯᱞᱟᱭ ᱵᱟᱢ ᱮᱢ ᱟᱠᱟᱫᱟ᱾ ᱪᱮᱫᱟᱜ ᱨᱤᱯᱞᱟᱭ ᱛᱟᱢ ᱟᱢ ᱴᱷᱮᱱ ᱵᱟᱹᱪᱩᱜ ᱟᱱᱟ? ᱦᱮᱸ, ᱟᱢ ᱴᱷᱮᱱ ᱡᱟᱦᱟᱸ ᱞᱮᱠᱟ ᱠᱩᱠᱞᱤ ᱛᱟᱦᱮᱱ, ᱟᱪᱪᱷᱟ, ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱱᱟᱭᱠᱮ ᱵᱟᱵᱟ, ᱟᱢ ᱨᱤᱯᱞᱟᱭ ᱢᱟᱱᱮ ᱫᱚ ᱪᱮᱫ ᱠᱟᱱᱟ? ᱡᱟᱦᱟᱸᱭᱮᱢ ᱢᱮᱛᱟ ᱠᱚᱣᱟ ᱥᱮ ᱡᱮ ᱱᱚᱣᱟ ᱠᱩᱠᱞᱤ ᱨᱮᱱᱟᱜ ᱨᱤᱯᱞᱟᱭ ᱵᱟᱢ, ᱪᱩᱯᱪᱟᱯ ᱮᱢ ᱛᱷᱤᱨ ᱟᱠᱟᱱᱟ, ᱠᱩᱠᱞᱤ ᱨᱮᱱᱟᱜ ᱨᱤᱯᱞᱟᱭ ᱪᱮᱫᱟᱜ ᱵᱟᱢ ᱮᱢ ᱮᱫᱟ? ᱠᱚᱥᱪᱮᱱ ᱨᱮᱱᱟᱜ ᱨᱤᱯᱞᱟᱭ ᱪᱮᱫᱟᱜ ᱵᱟᱢ ᱮᱢ ᱮᱫᱟ? ᱚᱱᱟ ᱨᱤᱯᱞᱟᱭ ᱨᱮᱱᱟᱜ ᱢᱟᱱᱮ ᱪᱮᱫ? ᱠᱚᱥᱪᱮᱱ ᱨᱮᱱᱟᱜ ᱡᱟᱦᱟᱸ ᱛᱮᱞᱟ, ᱚᱱᱟ ᱮᱢ ᱢᱮ᱾ ᱢᱮᱱᱠᱷᱟᱱ ᱟᱢ ᱠᱤ ᱱᱚᱣᱟ ᱡᱟᱦᱟᱸ ᱨᱤᱯᱞᱟᱭ ᱵᱷᱤᱰᱤᱭᱳᱢ ᱛᱮᱭᱟᱨ ᱠᱮᱫᱟ, ᱱᱚᱣᱟ ᱨᱮ ᱢᱤᱫᱴᱟᱝ ᱜᱟᱱ ᱠᱚᱥᱪᱮᱱ ᱨᱮᱱᱟᱜ ᱛᱮᱞᱟ ᱛᱟᱦᱮᱸ ᱠᱟᱱ ᱛᱟᱢᱟ? ᱨᱤᱯᱞᱟᱭ ᱢᱟᱱᱮ ᱪᱮᱫ ᱠᱟᱱᱟ, ᱯᱩᱭᱞᱩ ᱚᱱᱟ ᱠᱟᱹᱴᱤᱡ ᱱᱟᱥᱮᱱᱟᱜ ᱤᱧ ᱢᱮᱛᱟᱧ ᱢᱮ ᱦᱟᱸᱜ, ᱴᱷᱤᱠ ᱜᱮᱭᱟ? ᱟᱨ ᱡᱟᱦᱟᱸ ᱠᱚ ᱱᱚᱣᱟ ᱵᱷᱤᱰᱤᱭᱳ ᱨᱮ ᱠᱩᱠᱞᱤᱢ ᱫᱚᱦᱚ ᱟᱠᱟᱫᱟ ᱦᱟᱸᱜ, ᱚᱱᱟ ᱠᱚᱨᱮᱱᱟᱜ ᱨᱤᱯᱞᱟᱭ ᱮᱢᱟᱢᱟᱹᱧ, ᱩᱱ ᱨᱮᱜᱮᱧ ᱮᱢᱟ ᱥᱮ ᱩᱱ ᱨᱮᱜᱮᱧ ᱥᱟᱵ ᱨᱟᱠᱟᱵᱟ, ᱡᱚᱠᱷᱚᱱ ᱱᱚᱣᱟ ᱞᱟᱦᱟ ᱵᱷᱤᱰᱤᱭᱳ ᱡᱟᱦᱟᱸ ᱛᱮᱭᱟᱨ ᱟᱠᱟᱱᱟ, ᱚᱱᱟ ᱨᱮᱭᱟᱜ ᱠᱩᱠᱞᱤ ᱨᱮᱱᱟᱜ ᱛᱮᱞᱟᱢ ᱮᱢᱟ᱾ ᱡᱟᱦᱟᱸ ᱞᱮᱠᱟ ᱫᱚ ᱦᱟᱸᱜ ᱠᱤᱥᱠᱩ ᱨᱟᱡᱽ, ᱡᱟᱦᱟᱸ ᱫᱚ ᱦᱟᱸᱜ ᱱᱩᱭ ᱜᱚᱝᱠᱮ ᱛᱮᱭᱟᱨ ᱟᱠᱟᱫᱮᱭᱟ, ᱡᱟᱦᱟᱸ ᱫᱚ ᱱᱤᱛ ᱥᱠᱨᱤᱱ ᱨᱮᱵᱚᱱ ᱧᱮᱞ ᱟᱠᱟᱫᱮᱭᱟ, ᱟᱢᱮᱢ ᱢᱮᱱ ᱟᱠᱟᱫᱮᱭᱟ ᱱᱩᱭ ᱛᱮᱭᱟᱨ ᱟᱠᱟᱫᱮᱭᱟ ᱱᱩᱭ ᱜᱚᱝᱠᱮ᱾ ᱮᱱᱠᱷᱟᱱ ᱫᱚ ᱚᱱᱟᱨᱮ ᱤᱧ ᱠᱩᱠᱞᱤᱧ ᱫᱚᱦᱚ ᱞᱮᱫ ᱛᱟᱦᱮᱱᱟ, ᱚᱱᱟ ᱵᱷᱤᱰᱤᱭᱳ ᱨᱮᱦᱚᱸ ᱠᱩᱠᱞᱤᱧ ᱫᱚᱦᱚ ᱞᱮᱫᱟ, ᱠᱟᱴ ᱠᱟᱛᱮ ᱤᱧ ᱫᱮᱠᱷᱟᱣ ᱟᱵᱚᱱ ᱠᱟᱱᱟ ᱦᱟᱸᱜ᱾ ᱚᱱᱟ ᱵᱷᱤᱰᱤᱭᱳ ᱨᱮᱦᱚᱸ ᱠᱩᱠᱞᱤᱧ ᱫᱚᱦᱚ ᱞᱮᱫ ᱛᱟᱦᱮᱱᱟ ᱡᱮ ᱱᱩᱭ ᱠᱤᱥᱠᱩ ᱨᱟᱡᱽ ᱡᱟᱦᱟᱸ ᱞᱮᱠᱟᱢ ᱛᱮᱭᱟᱨ ᱠᱮᱫᱮᱭᱟ, ᱢᱟᱨᱟᱝ ᱵᱩᱨᱩ ᱥᱟᱞᱟᱜ ᱧᱟᱯᱟᱢ ᱠᱟᱛᱮ ᱥᱮ ᱵᱚᱸᱜᱟ ᱵᱩᱨᱩ ᱥᱟᱞᱟᱜ ᱧᱟᱯᱟᱢ ᱠᱟᱛᱮ, ᱮᱱᱠᱷᱟᱱ ᱡᱟᱦᱟᱸ ᱞᱮᱠᱟ ᱧᱟᱯᱟᱢ ᱠᱟᱛᱮᱢ ᱛᱮᱭᱟᱨ ᱠᱮᱫᱮᱭᱟ, ᱚᱱᱠᱟᱜᱮ ᱱᱩᱭᱟᱜ ᱡᱟᱦᱟᱸ ᱡᱟᱱᱟᱢ ᱢᱟᱦᱟ ᱠᱟᱱ ᱛᱟᱭᱟ, ᱚᱱᱟ ᱦᱚᱸ ᱵᱚᱸᱜᱟ ᱵᱩᱨᱩ ᱥᱟᱞᱟᱜ ᱧᱟᱯᱟᱢ ᱠᱟᱛᱮ ᱫᱷᱮᱭᱟᱱ ᱛᱚᱯᱚᱥᱟ ᱠᱟᱛᱮ ᱞᱟᱹᱭ ᱟᱠᱚᱢ ᱫᱤᱥᱚᱢ ᱦᱚᱲ ᱠᱚ, ᱢᱮᱱᱠᱷᱟᱱ ᱠᱩᱠᱞᱤ ᱨᱮᱱᱟᱜ ᱛᱮᱞᱟ ᱵᱟᱹᱪᱩᱜᱼᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱦᱟᱸᱜ ᱱᱚᱰᱮ ᱵᱷᱚᱵᱮᱱᱫᱚᱨ ᱛᱟᱹᱠᱤᱱ ᱥᱮ ᱱᱤᱞᱟᱹᱢᱚᱱᱤ ᱛᱟᱹᱠᱤᱱ ᱡᱟᱦᱟᱸ ᱞᱮᱠᱟ ᱠᱩᱠᱞᱤ ᱠᱚ ᱛᱟᱦᱮᱸ ᱠᱟᱱᱟ, ᱡᱟᱦᱟᱸ ᱫᱚ ᱟᱢ ᱤᱫᱤ ᱠᱟᱛᱮ ᱫᱚ ᱮᱠᱵᱟᱨᱮ ᱜᱮ ᱵᱟᱝ ᱛᱟᱦᱮᱸ ᱠᱟᱱᱟ, ᱪᱮᱫᱟᱜ ᱥᱮ ᱚᱸᱰᱮ ᱫᱚ ᱢᱤᱫᱴᱟᱝ ᱱᱟᱭᱠᱮᱭᱟᱜ ᱠᱨᱟᱭᱴᱮᱨᱤᱭᱟ ᱢᱮᱱ ᱦᱩᱭᱩᱜ ᱠᱟᱱ ᱛᱟᱦᱮᱸᱫ ᱡᱮ ᱢᱤᱫᱴᱟᱝ ᱱᱟᱭᱠᱮ ᱫᱚ ᱚᱠᱟ ᱞᱮᱠᱟ ᱦᱩᱭ ᱫᱟᱲᱮᱭᱟᱜᱼᱟᱭ, ᱢᱤᱫᱴᱟᱝ ᱱᱟᱭᱠᱮ ᱵᱟᱵᱟ ᱫᱚ ᱚᱠᱟ ᱞᱮᱠᱟᱭ ᱦᱩᱭ ᱫᱟᱲᱮᱭᱟᱜᱼᱟᱭ, ᱡᱮ ᱢᱤᱫᱴᱟᱝ ᱱᱟᱭᱠᱮ ᱵᱟᱵᱟ ᱦᱚᱲ ᱨᱮᱱ ᱵᱟᱹᱦᱩᱭ ᱫᱚᱦᱚ ᱠᱟᱭᱟᱭ ᱠᱤ? ᱱᱚᱣᱟ ᱡᱟᱦᱟᱸ ᱛᱤᱱᱟᱹᱜ ᱜᱟᱱ ᱠᱤ ᱠᱚᱥᱪᱮᱱ ᱠᱚ ᱢᱮᱱᱟᱜᱼᱟ ᱥᱮ, ᱚᱱᱟ ᱦᱚᱭᱛᱳ ᱟᱢ ᱡᱟᱝ ᱨᱮ ᱵᱷᱤᱸᱫᱟᱹᱣ ᱠᱟᱜ ᱢᱮᱭᱟ᱾ ᱢᱮᱱᱠᱷᱟᱱ ᱱᱚᱣᱟ ᱨᱮᱭᱟᱜ ᱛᱮᱞᱟ ᱮᱢ ᱢᱮ, ᱱᱚᱣᱟ ᱟᱢ ᱤᱫᱤ ᱠᱟᱛᱮ ᱫᱚ ᱵᱟᱝ ᱞᱟᱹᱭ ᱦᱩᱭ ᱠᱟᱱᱟ᱾ ᱟᱢ ᱛᱟᱦᱞᱮ ᱞᱟᱹᱭ ᱢᱮ, ᱱᱟᱭᱠᱮ ᱫᱚ ᱚᱠᱟ ᱞᱮᱠᱟᱱ ᱠᱨᱟᱭᱴᱮᱨᱤᱭᱟ ᱛᱟᱦᱮᱱ ᱫᱚᱨᱠᱟᱨ ᱠᱟᱱᱟ, ᱟᱢ ᱞᱟᱹᱭ ᱢᱮ, ᱫᱤᱥᱚᱢ ᱦᱚᱲ ᱠᱚ ᱟᱸᱡᱚᱢ ᱟᱠᱚ᱾ ᱮᱱᱠᱷᱟᱱ ᱱᱚᱣᱟ ᱡᱟᱦᱟᱸ ᱵᱷᱤᱰᱤᱭᱳ ᱨᱮ ᱟᱢᱮᱢ ᱨᱤᱯᱞᱟᱭ ᱮᱢ ᱠᱮᱫᱟ, ᱱᱚᱣᱟ ᱫᱚ ᱨᱤᱯᱞᱟᱭ ᱵᱷᱤᱰᱤᱭᱳ ᱫᱚ ᱵᱟᱝ ᱠᱟᱱ ᱛᱟᱢᱟ᱾ ᱪᱮᱫᱟᱜ ᱵᱟᱝ ᱠᱟᱱ ᱛᱟᱢᱟ? ᱨᱤᱯᱞᱟᱭ ᱨᱮᱱᱟᱜ ᱢᱟᱱᱮ ᱪᱮᱫ ᱠᱟᱱᱟ, ᱚᱱᱟ ᱞᱟᱦᱟ ᱞᱟᱹᱭ ᱢᱮ᱾ ᱨᱤᱯᱞᱟᱭ ᱨᱮᱭᱟᱜ ᱢᱟᱱᱮ ᱫᱚ ᱱᱚᱣᱟ ᱜᱮ, ᱡᱟᱦᱟᱸᱭ ᱪᱩᱯᱪᱟᱯ ᱮ ᱛᱷᱤᱨ ᱠᱚᱜᱼᱟᱭ, ᱠᱚᱥᱪᱮᱱ ᱨᱮᱱᱟᱜ ᱛᱮᱞᱟ ᱵᱟᱭ ᱮᱢ ᱮᱫᱟᱭ, ᱮᱱᱠᱷᱟᱱ ᱠᱚ ᱞᱟᱹᱭᱟᱭᱟ ᱡᱮ ᱠᱩᱠᱞᱤ ᱨᱮᱱᱟᱜ ᱨᱤᱯᱞᱟᱭ ᱮᱢ ᱢᱮ, ᱪᱩᱯᱪᱟᱯ ᱮᱢ ᱛᱷᱤᱨ ᱟᱠᱟᱱᱟ ᱪᱮᱫᱟᱜ? ᱠᱩᱠᱞᱤ ᱨᱮᱱᱟᱜ ᱨᱤᱯᱞᱟᱭ ᱮᱢ ᱢᱮ᱾ ᱮᱱᱠᱷᱟᱱ ᱠᱩᱠᱞᱤ ᱨᱮᱱᱟᱜ ᱨᱤᱯᱞᱟᱭ ᱠᱤᱢ ᱮᱢ ᱟᱠᱟᱫᱟ? ᱟᱢ ᱜᱮ ᱟᱨᱦᱚᱸ ᱠᱩᱠᱞᱤᱢ ᱫᱚᱦᱚ ᱟᱠᱟᱫᱟ᱾ ᱦᱮᱸ, ᱡᱟᱦᱟᱸ ᱛᱤᱱᱟᱹᱜ ᱠᱩᱠᱞᱤᱢ ᱫᱚᱦᱚ ᱟᱠᱟᱫᱟ, ᱟᱭᱢᱟ ᱡᱚᱛᱷᱟᱛ ᱠᱟᱱᱟ, ᱢᱮᱱᱠᱷᱟᱱ ᱱᱚᱣᱟ ᱵᱷᱤᱰᱤᱭᱳ ᱨᱮᱱᱟᱜ ᱛᱤᱱ ᱵᱷᱳᱨ ᱨᱤᱯᱞᱟᱭ ᱵᱟᱢ ᱮᱢᱟ, ᱩᱱ ᱵᱷᱳᱨ ᱫᱚ ᱱᱚᱣᱟ ᱨᱮᱱᱟᱜ ᱠᱩᱠᱞᱤ ᱫᱚ ᱥᱟᱵ ᱨᱟᱠᱟᱵ ᱫᱚ ᱤᱧ ᱫᱚ ᱵᱟᱹᱧ ᱪᱟᱞᱟᱜᱼᱟ ᱮᱠᱟᱞ᱾ ᱟᱨ ᱢᱤᱫᱴᱟᱝ ᱠᱟᱛᱷᱟ ᱜᱮ ᱢᱩᱪᱟᱹᱫ ᱨᱮ ᱱᱚᱣᱟ ᱜᱤᱧ ᱢᱮᱛᱟᱢᱟ ᱡᱮ ᱟᱨᱦᱚᱸ ᱢᱤᱫᱴᱟᱝ ᱠᱩᱠᱞᱤᱢ ᱫᱚᱦᱚ ᱞᱮᱫᱟ, ᱚᱱᱟᱧ ᱢᱤᱥᱴᱮᱠ ᱠᱮᱫᱟ᱾ ᱡᱟᱦᱟᱸ ᱞᱮᱠᱟ ᱫᱚ ᱨᱚᱵᱤᱱ ᱦᱮᱢᱵᱨᱚᱢ ᱤᱫᱤ ᱠᱟᱛᱮ ᱠᱩᱠᱞᱤᱢ ᱫᱚᱦᱚ ᱠᱮᱫᱟ, ᱡᱟᱦᱟᱸ ᱞᱮᱠᱟᱢ ᱞᱟᱹᱭᱫᱟ ᱤᱧ ᱨᱚᱵᱤᱱ ᱦᱮᱢᱵᱨᱚᱢ ᱤᱧ ᱯᱨᱚᱢᱳᱴ ᱮ ᱠᱟᱱᱟ᱾ ᱟᱫᱚ ᱱᱚᱣᱟ ᱠᱟᱛᱷᱟ ᱠᱚᱫᱚ ᱟᱢ ᱠᱟᱹᱴᱤᱡ ᱵᱩᱡᱷᱟᱹᱣ ᱦᱩᱭᱩᱜ ᱛᱟᱢᱟ, ᱡᱟᱦᱟᱸ ᱞᱮᱠᱟ ᱫᱚ ᱟᱢ ᱫᱤᱥᱚᱢ ᱨᱤᱱᱤᱡ ᱢᱟᱨᱟᱝ ᱱᱟᱭᱠᱮ ᱠᱟᱱᱟᱢ, ᱢᱮᱱᱠᱷᱟᱱ ᱱᱚᱣᱟ ᱠᱟᱛᱷᱟ ᱠᱚ ᱱᱟᱥᱮ ᱵᱩᱡᱷᱟᱹᱣ ᱦᱩᱭᱩᱜ ᱛᱟᱢᱟ ᱡᱮ ᱢᱤᱫᱴᱟᱝ ᱨᱤᱯᱳᱨᱴᱟᱨ ᱫᱚ ᱜᱚᱴᱟ ᱯᱟᱲᱟ ᱜᱮ ᱥᱮᱱ ᱫᱟᱲᱮᱭᱟᱜᱼᱟ᱾ ᱡᱟᱦᱟᱸᱭ ᱠᱨᱤᱢᱤᱱᱟᱞ ᱠᱟᱱᱟᱭ ᱩᱱᱤ ᱴᱷᱮᱱ ᱦᱚᱸ ᱥᱮᱱ ᱫᱟᱲᱮᱭᱟᱜᱼᱟ, ᱡᱟᱦᱟᱸᱭ ᱴᱮᱨᱟᱨᱤᱥᱴ ᱠᱟᱱᱟᱭ ᱩᱱᱤᱭᱟᱜ ᱤᱱᱴᱟᱨᱵᱷᱤᱭᱩ ᱦᱚᱸ ᱦᱟᱛᱟᱣ ᱫᱟᱲᱮᱭᱟᱜᱼᱟ ᱡᱩᱫᱤ ᱫᱟᱣ ᱮ ᱧᱟᱢ ᱠᱷᱟᱱ᱾ ᱮᱱᱠᱷᱟᱱ ᱡᱩᱫᱤ ᱢᱤᱫᱴᱮᱱ ᱴᱮᱨᱟᱨᱤᱥᱴ ᱨᱤᱯᱳᱨᱴᱟᱨ ᱴᱷᱮᱱᱮ ᱞᱟᱹᱭᱟᱭ ᱡᱮ ᱤᱧ ᱱᱩᱱᱟᱹᱜ ᱦᱚᱲᱤᱧ ᱜᱚᱡ ᱠᱚᱣᱟ ᱥᱮ ᱤᱧ ᱱᱚᱰᱮ ᱵᱚᱢ ᱤᱧ ᱵᱞᱟᱥᱴ ᱞᱟᱹᱜᱤᱫ, ᱛᱟᱦᱚᱞᱮ ᱪᱮᱫ ᱚᱱᱟ ᱡᱟᱦᱟᱸᱭ ᱞᱟᱹᱭ ᱠᱮᱫᱟᱭ ᱚᱱᱟ ᱨᱮᱱᱟᱜ ᱫᱟᱭᱵᱷᱟᱨ ᱠᱤ ᱩᱱᱤ ᱨᱤᱯᱳᱨᱴᱟᱨ ᱠᱟᱱᱟᱭ ᱥᱮ ᱡᱟᱦᱟᱸᱭ ᱞᱟᱹᱭ ᱠᱮᱫᱟᱭ ᱩᱱᱤ ᱠᱟᱱᱟᱭ? ᱟᱢᱟᱜ ᱡᱮ ᱵᱟᱹᱧ ᱥᱟᱵ ᱨᱟᱠᱟᱵ ᱠᱟᱫᱟ ᱚᱱᱠᱟ ᱫᱚ ᱵᱟᱝ, ᱟᱨ ᱤᱧ ᱫᱚ ᱳᱣᱟᱱ ᱥᱟᱭᱤᱰ ᱱᱤᱭᱩᱡᱽ ᱛᱤᱥ ᱦᱚᱸ ᱵᱟᱹᱧ ᱠᱚᱵᱷᱟᱨᱟ᱾ ᱡᱟᱦᱟᱸᱭ ᱜᱮ ᱡᱟᱦᱟᱱᱟᱜ ᱮ ᱢᱮᱱᱟᱭ ᱥᱮ, ᱳᱣᱟᱱ ᱥᱟᱭᱤᱰ ᱱᱤᱭᱩᱡᱽ ᱫᱚ ᱵᱟᱹᱧ ᱠᱚᱵᱷᱟᱨᱟ᱾ ᱮᱱᱠᱷᱟᱱ ᱡᱟᱦᱟᱸ ᱞᱮᱠᱟ ᱟᱢᱟᱜ ᱤᱧ ᱠᱚᱵᱷᱟᱨᱮᱫ ᱛᱟᱦᱮᱱᱟ ᱚᱱᱠᱟ ᱞᱮᱠᱟ ᱜᱮ ᱮᱴᱟᱜ ᱦᱚᱲᱟᱜ ᱦᱚᱸᱧ ᱠᱚᱵᱷᱟᱨᱮᱫ ᱛᱟᱦᱮᱱᱟ, ᱢᱮᱱᱠᱷᱟᱱ ᱟᱢᱟᱜ ᱚᱱᱟᱨᱮ ᱚᱥᱩᱵᱤᱫᱷᱟ ᱚᱠᱟᱨᱮ ᱛᱟᱢ? ᱮᱠᱟᱞ᱾ ᱮᱱᱠᱷᱟᱱ ᱱᱚᱣᱟ ᱡᱟᱦᱟᱸ ᱠᱩᱠᱞᱤ ᱠᱚᱧ ᱫᱚᱦᱚ ᱠᱮᱫᱟ, ᱚᱱᱟ ᱠᱩᱠᱞᱤ ᱨᱮᱱᱟᱜ ᱛᱮᱞᱟ ᱠᱚ ᱮᱢ ᱢᱮ᱾ ᱟᱨ ᱢᱤᱫ ᱫᱷᱟᱣ ᱠᱟᱛᱮᱧ ᱢᱮᱛᱟᱢ ᱠᱟᱱᱟ ᱦᱟᱸᱜ, ᱡᱟᱦᱟᱸ ᱞᱮᱠᱟ ᱫᱚ ᱠᱤᱥᱠᱩ ᱨᱟᱡᱽ, ᱩᱱᱤᱭᱟᱜ ᱡᱟᱱᱟᱢ ᱢᱟᱦᱟ ᱛᱤᱥ ᱠᱟᱱᱟ, ᱚᱱᱟ ᱢᱮᱱ ᱢᱮ᱾ ᱡᱟᱦᱟᱸ ᱞᱮᱠᱟ ᱫᱚ ᱱᱟᱭᱠᱮᱭᱟᱜ ᱠᱨᱟᱭᱴᱮᱨᱤᱭᱟ ᱤᱫᱤ ᱠᱟᱛᱮ ᱚᱱᱟᱨᱮ ᱠᱟᱛᱷᱟ ᱦᱩᱭᱩᱜ ᱠᱟᱱ ᱛᱟᱦᱮᱸᱱᱟ, ᱮᱱᱠᱷᱟᱱ ᱱᱟᱭᱠᱮᱭᱟᱜ ᱠᱨᱟᱭᱴᱮᱨᱤᱭᱟ ᱫᱚ ᱪᱮᱫ ᱠᱟᱱᱟ ᱟᱨ ᱛᱤᱱᱟᱹᱜ ᱜᱟᱱ ᱠᱤ ᱠᱤ ᱠᱟᱱᱟ ᱥᱮ, ᱚᱱᱟ ᱠᱚ ᱟᱢ ᱠᱟᱹᱴᱤᱡ ᱠᱞᱤᱭᱟᱨ ᱢᱮ᱾ ᱡᱟᱹᱥᱛᱤ ᱠᱤᱪᱷᱩ ᱡᱟᱦᱟᱱᱟᱜ ᱵᱟᱹᱧ ᱢᱮᱛᱟᱢᱟ᱾ ᱟᱨ ᱮᱱᱠᱷᱟᱱ ᱦᱟᱯᱮᱱ ᱫᱤᱱ ᱨᱮ ᱡᱟᱦᱟᱸ ᱵᱷᱤᱰᱤᱭᱳ ᱠᱚᱢ ᱛᱮᱭᱟᱨ ᱮᱫᱟ ᱦᱟᱸᱜ, ᱮᱱᱠᱷᱟᱱ ᱦᱟᱯᱮᱱ ᱫᱤᱱ ᱨᱮ ᱡᱟᱦᱟᱸ ᱞᱮᱠᱟ ᱟᱢ ᱨᱤᱯᱞᱟᱭᱮᱢ ᱮᱢᱟ, ᱱᱚᱣᱟ ᱵᱷᱤᱰᱤᱭᱳ ᱤᱫᱤ ᱠᱟᱛᱮ ᱨᱤᱯᱞᱟᱭᱮᱢ ᱮᱢᱟ, ᱮᱱᱠᱷᱟᱱ ᱱᱚᱣᱟ ᱡᱟᱦᱟᱸ ᱠᱩᱠᱞᱤ ᱠᱚ ᱫᱚᱦᱚ ᱦᱩᱭ ᱠᱟᱱᱟ, ᱚᱱᱟ ᱨᱮᱱᱟᱜ ᱛᱮᱞᱟ ᱮᱢ ᱢᱮ᱾ ᱟᱨ ᱡᱩᱫᱤ ᱚᱱᱟ ᱨᱮᱱᱟᱜ ᱛᱮᱞᱟ ᱵᱟᱢ ᱮᱢᱟ, ᱡᱩᱫᱤ ᱟᱢ ᱯᱟᱨᱥᱚᱱᱟᱞ ᱡᱟᱦᱟᱸ ᱮᱴᱮᱠ ᱥᱮᱱᱮᱢ ᱪᱟᱞᱟᱜᱼᱟ, ᱮᱱᱠᱷᱟᱱ ᱫᱚ ᱢᱟᱱᱮ ᱪᱮᱫ ᱤᱧ ᱢᱮᱛᱟᱢᱟ? ᱟᱫᱚ ᱡᱟᱹᱥᱛᱤ ᱡᱟᱦᱟᱱᱟᱜ ᱫᱚ ᱞᱟᱹᱭ ᱨᱮᱱᱟᱜ ᱵᱟᱹᱪᱩᱜᱼᱟ᱾ ᱡᱩᱫᱤ ᱯᱟᱨᱥᱚᱱᱟᱞ ᱮᱴᱮᱠ ᱥᱮᱱᱮᱢ ᱪᱟᱞᱟᱜᱼᱟ, ᱮᱱᱠᱷᱟᱱ ᱦᱟᱯᱮᱱ ᱫᱤᱱ ᱨᱮ ᱤᱧ ᱴᱷᱮᱱ ᱦᱚᱸ ᱚᱱᱠᱟᱱᱟᱜ ᱨᱤᱯᱞᱟᱭ ᱜᱮ ᱦᱤᱡᱩᱜᱼᱟ᱾ ᱪᱮᱫᱟᱜ ᱥᱮ ᱤᱧ ᱴᱷᱮᱱ ᱵᱤᱥᱮᱥ ᱥᱩᱛᱨᱚ ᱤᱫᱤ ᱠᱟᱛᱮ ᱵᱚᱦᱩᱛ ᱠᱤᱪᱷᱩ ᱠᱷᱚᱵᱚᱨ ᱜᱮ ᱢᱮᱱᱟᱜᱼᱟ, ᱢᱮᱱᱠᱷᱟᱱ ᱤᱧ ᱚᱱᱟ ᱠᱚ ᱯᱟᱵᱽᱞᱤᱠ ᱵᱟᱝ ᱥᱟᱱᱟᱧ ᱠᱟᱱᱟ᱾ ᱟᱫᱚ ᱡᱟᱹᱥᱛᱤ ᱠᱤᱪᱷᱩ ᱵᱟᱝ ᱤᱧ ᱞᱟᱹᱭᱟᱢᱟ, ᱠᱩᱠᱞᱤ ᱨᱮᱱᱟᱜ ᱛᱮᱞᱟ ᱮᱢ ᱢᱮ, ᱱᱚᱣᱟᱴᱟᱜ ᱜᱤᱧ ᱢᱮᱛᱟᱢᱟ ᱢᱩᱪᱟᱹᱫ ᱨᱮ᱾ ᱠᱩᱠᱞᱤ ᱨᱮᱱᱟᱜ ᱛᱮᱞᱟᱢ ᱮᱢᱟ, ᱛᱚᱵᱮᱱᱟ ᱜᱮ ᱱᱚᱣᱟ ᱡᱟᱦᱟᱸ ᱵᱷᱤᱰᱤᱭᱳ ᱨᱮᱱᱟᱜ ᱠᱩᱠᱞᱤᱢ ᱫᱚᱦᱚ ᱠᱟᱫᱟ, ᱚᱱᱟ ᱨᱮᱭᱟᱜ ᱟᱢ ᱡᱚᱛᱷᱟᱛ ᱛᱮᱞᱟ ᱧᱟᱢᱟ ᱥᱮ ᱤᱧ ᱚᱱᱟ ᱠᱩᱠᱞᱤ ᱠᱚᱧ ᱥᱟᱵ ᱨᱟᱠᱟᱵᱟ᱾ ᱤᱧᱟᱹᱜ ᱠᱟᱹᱢᱤ ᱫᱚ ᱦᱩᱭᱩᱜ ᱠᱟᱱᱟ ᱠᱩᱠᱞᱤ ᱥᱟᱵ ᱨᱟᱠᱟᱵ, ᱵᱤᱪᱟᱹᱨ ᱦᱚᱲ ᱫᱚ ᱠᱟᱱᱟ ᱯᱮ ᱟᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾ ᱟᱨ ᱵᱚᱦᱚᱜ ᱠᱚ ᱟᱞᱚᱢ ᱞᱚᱞᱚᱭ ᱛᱟᱢᱟ, ᱵᱚᱦᱚᱜ ᱞᱚᱞᱚ ᱠᱟᱛᱮ ᱠᱳᱱᱳ ᱞᱟᱹᱠᱛᱤ ᱵᱟᱹᱪᱩᱜ ᱟᱱᱟ᱾ ᱡᱩᱠᱛᱤ ᱛᱚᱨᱠᱚ ᱨᱮ ᱦᱤᱡᱩᱜ ᱢᱮ ᱟᱢ, ᱢᱟᱱᱮ ᱡᱩᱠᱛᱤ ᱛᱚᱨᱠᱚ ᱨᱮᱢ ᱦᱮᱡ ᱞᱮᱱᱠᱷᱟᱱ ᱫᱤᱥᱚᱢ ᱦᱚᱲ ᱠᱤᱪᱷᱩᱜᱟᱱ ᱢᱮᱥᱮᱡᱽ ᱠᱚ ᱧᱟᱢᱟ᱾ ᱤᱧᱟᱹᱜ ᱫᱚ ᱱᱚᱣᱟ ᱜᱮ ᱩᱫᱽᱫᱮᱥᱥᱚ ᱠᱟᱱᱟ ᱡᱮ ᱟᱢ ᱡᱩᱫᱤ ᱡᱩᱠᱛᱤ ᱛᱚᱨᱠᱚ ᱨᱮᱢ ᱦᱤᱡᱩᱜᱼᱟ, ᱫᱤᱥᱚᱢ ᱦᱚᱲ ᱢᱮᱥᱮᱡᱽ ᱠᱚ ᱧᱟᱢᱟ, ᱟᱢ ᱪᱮᱫ ᱮᱢ ᱢᱮᱱᱫᱟ, ᱱᱚᱣᱟ ᱜᱮ ᱛᱤᱧ ᱤᱧᱟᱹᱜ ᱫᱚ ᱩᱫᱽᱫᱮᱥᱥᱚ, ᱵᱟᱹᱠᱤ ᱫᱚ ᱡᱟᱦᱟᱱᱟᱜ ᱵᱟᱝᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱢᱤᱫᱴᱟᱝ ᱜᱮ, ᱯᱟᱨᱥᱚᱱᱟᱞ ᱮᱴᱮᱠ ᱥᱮᱱ ᱟᱞᱚᱢ ᱪᱟᱞᱟᱜᱼᱟ᱾ ᱡᱩᱫᱤ ᱯᱟᱨᱥᱚᱱᱟᱞ ᱮᱴᱮᱠ ᱥᱮᱱ ᱮᱢ ᱪᱟᱞᱟᱜ ᱠᱷᱟᱱ ᱦᱟᱯᱮᱱ ᱫᱤᱱ ᱨᱮ ᱤᱧᱟᱹᱜ ᱨᱤᱯᱞᱟᱭ ᱦᱚᱸ ᱚᱱᱟ ᱞᱮᱠᱟ ᱛᱮᱜᱮ ᱦᱟᱸᱜ ᱦᱤᱡᱩᱜᱼᱟ᱾